ᱤᱥᱟᱹᱭ ᱦᱚᱲ ᱦᱚᱸ ᱟᱭᱢᱟ ᱚᱱᱠᱟᱱ ᱤᱥᱟᱹᱭ ᱢᱮᱱᱟᱜ ᱠᱚᱣᱟ ᱡᱮ ᱢᱩᱨᱛᱤ ᱠᱚ ᱰᱚᱵᱚᱜ ᱠᱟᱱᱟ, ᱛᱚ ᱢᱩᱨᱛᱤ ᱠᱚ ᱥᱮᱵᱟᱣᱟᱜ ᱠᱟᱱᱟ᱾ ᱱᱚᱰᱮ ᱤᱥᱚᱨ ᱵᱟᱵᱟᱣᱟᱜ ᱠᱟᱛᱷᱟ ᱵᱚᱱ ᱧᱮᱞ ᱠᱮᱫᱟ ᱟᱨ ᱵᱚᱱ ᱯᱟᱲᱦᱟᱣ ᱠᱮᱫᱟ ᱡᱮ ᱢᱩᱨᱛᱤ ᱥᱮᱵᱟ ᱠᱚ ᱟᱨ ᱢᱩᱨᱛᱤ ᱵᱮᱱᱟᱣ ᱠᱚᱫᱚ ᱢᱩᱨᱛᱤ ᱞᱮᱠᱟᱱᱤᱡ ᱠᱟᱱ ᱜᱮᱭᱟ ᱠᱚ᱾ ᱟᱜᱟᱨ ᱤᱥᱟᱹᱭ ᱦᱚᱲ ᱦᱚᱸ ᱡᱩᱫᱤ ᱢᱩᱨᱛᱤ ᱠᱚ ᱥᱮᱵᱟᱣᱟᱜ ᱠᱟᱱ ᱠᱷᱟᱱ, ᱛᱚ ᱟᱯᱮ ᱵᱩᱡᱷᱟᱹᱣ ᱯᱮ, ᱩᱱᱤ ᱫᱚ ᱢᱩᱨᱛᱤ ᱞᱮᱠᱟᱱᱤᱡ ᱦᱚᱲ ᱠᱟᱱ ᱜᱮᱭᱟᱭ᱾ ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱥᱤᱨᱡᱚᱱ ᱵᱟᱵᱟᱣᱟᱜ ᱫᱟᱭᱟ ᱫᱩᱞᱟᱹᱲ ᱛᱮ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ, ᱤᱥᱟᱹᱭ ᱦᱚᱲ ᱠᱚ ᱢᱩᱨᱛᱤ ᱯᱩᱡᱟᱹ ᱡᱟᱹᱨᱩᱲᱟ ᱥᱮ ᱵᱟᱝ ᱡᱟᱹᱨᱩᱲᱟ, ᱜᱟᱱᱚᱜᱼᱟ ᱥᱮ ᱵᱟᱝ ᱜᱟᱱᱚᱜᱼᱟ᱾ ᱟᱫᱚ ᱛᱮᱦᱮᱧᱟᱜ ᱢᱩᱨᱛᱤ ᱯᱩᱡᱟᱹ ᱵᱟᱠᱷᱨᱟ ᱛᱮ ᱢᱤᱫᱴᱮᱱ ᱵᱤᱴᱤ ᱠᱩᱲᱤᱧ ᱟᱹᱜᱩ ᱟᱠᱟᱫ ᱜᱮ ᱛᱟᱵᱚᱱᱟ, ᱡᱟᱦᱟᱸᱭ ᱫᱚ ᱞᱟᱹᱭ ᱫᱟᱭ ᱯᱩᱨᱟᱹ ᱵᱤᱥᱛᱟᱨ ᱛᱮ ᱢᱩᱨᱛᱤ ᱯᱩᱡᱟᱹ ᱫᱚ ᱡᱟᱹᱨᱩᱲᱟ ᱥᱮ ᱵᱟᱝ ᱡᱟᱹᱨᱩᱲᱟ, ᱥᱮ ᱜᱟᱱᱚᱜᱼᱟ ᱥᱮ ᱵᱟᱝ ᱜᱟᱱᱚᱜᱼᱟ, ᱟᱨ ᱡᱟᱦᱟᱸᱭ ᱢᱩᱨᱛᱤ ᱠᱚ ᱯᱩᱡᱟᱹᱭ ᱠᱷᱟᱡ ᱩᱱᱠᱩ ᱫᱚ ᱪᱮᱫ ᱞᱮᱠᱟ ᱠᱚ ᱦᱩᱭ ᱫᱟᱲᱮᱭᱟᱜᱼᱟ, ᱟᱨ ᱩᱱᱠᱩᱣᱟᱜ ᱟᱛᱢᱤᱠ ᱨᱩᱯ ᱛᱮ ᱪᱮᱫ ᱞᱟᱵᱷ ᱠᱚ ᱧᱟᱢᱟ ᱥᱮ ᱵᱟᱠᱚ ᱧᱟᱢᱟ, ᱚᱱᱟ ᱠᱚᱜᱮ ᱛᱮᱦᱮᱧᱟᱜ ᱱᱚᱣᱟ ᱵᱷᱤᱰᱤᱭᱳ ᱨᱮ ᱩᱱᱤ ᱡᱟᱦᱟᱸᱭ ᱵᱤᱴᱤ ᱠᱩᱲᱤ ᱥᱩᱱᱤᱛᱟ ᱦᱮᱢᱵᱨᱚᱢ ᱢᱟᱹᱥᱤ ᱭᱩᱴᱩᱵᱽ ᱪᱮᱱᱮᱞ ᱨᱮᱱ ᱠᱟᱱᱟᱭ, ᱩᱱᱤᱜᱮ ᱛᱮᱦᱮᱧ ᱯᱩᱨᱟᱹ ᱯᱷᱩᱨᱟᱹᱴ ᱛᱮᱭ ᱞᱟᱹᱭ ᱠᱟᱫᱟ᱾ ᱟᱨ ᱩᱱᱤᱭᱟᱜ ᱠᱟᱛᱷᱟ ᱞᱮᱠᱟ ᱛᱮᱜᱮ ᱫᱮᱞᱟ ᱵᱚᱱ ᱟᱸᱡᱚᱢᱟ, ᱟᱨ ᱩᱱᱤ ᱪᱮᱫ ᱠᱚ ᱠᱟᱛᱷᱟᱭ ᱨᱚᱲ ᱠᱟᱫᱟ ᱚᱱᱟ ᱨᱮᱭᱟᱜ ᱛᱷᱚᱲᱟ ᱜᱟᱱ ᱨᱤᱯᱞᱟᱭ ᱦᱚᱸᱵᱚᱱ ᱮᱢᱟᱭᱟ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱩᱱᱤᱭᱟᱜ ᱵᱷᱤᱰᱤᱭᱳ ᱠᱞᱤᱯ ᱵᱚᱱ ᱧᱮᱞ ᱞᱮᱜᱮ᱾ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱞᱮ ᱫᱚ ᱢᱩᱨᱛᱤ ᱫᱚ ᱵᱟᱞᱮ ᱰᱚᱵᱚᱜ ᱠᱟᱱᱟ ᱟᱨ ᱵᱟᱞᱮ ᱥᱮᱵᱟᱣᱟᱜ ᱠᱟᱱᱟ᱾ ᱛᱚ ᱦᱮᱸ, ᱤᱥᱟᱹᱭ ᱦᱚᱲ ᱦᱚᱸ ᱟᱭᱢᱟ ᱚᱱᱠᱟᱱ ᱤᱥᱟᱹᱭ ᱢᱮᱱᱟᱜ ᱠᱚᱣᱟ ᱡᱮ ᱢᱩᱨᱛᱤ ᱠᱚ ᱰᱚᱵᱚᱜ ᱠᱟᱱᱟ, ᱛᱚ ᱢᱩᱨᱛᱤ ᱠᱚ ᱥᱮᱵᱟᱣᱟᱜ ᱠᱟᱱᱟ᱾ ᱱᱚᱰᱮ ᱤᱥᱚᱨ ᱵᱟᱵᱟᱣᱟᱜ ᱠᱟᱛᱷᱟ ᱵᱚᱱ ᱧᱮᱞ ᱠᱮᱫᱟ ᱟᱨ ᱵᱚᱱ ᱯᱟᱲᱦᱟᱣ ᱠᱮᱫᱟ ᱡᱮ ᱢᱩᱨᱛᱤ ᱥᱮᱵᱟ ᱠᱚ ᱟᱨ ᱢᱩᱨᱛᱤ ᱵᱮᱱᱟᱣ ᱠᱚᱫᱚ ᱢᱩᱨᱛᱤ ᱞᱮᱠᱟᱱᱤᱡ ᱠᱟᱱ ᱜᱮᱭᱟ ᱠᱚ᱾ ᱟᱜᱟᱨ ᱤᱥᱟᱹᱭ ᱦᱚᱲ ᱦᱚᱸ ᱡᱩᱫᱤ ᱢᱩᱨᱛᱤ ᱠᱚ ᱥᱮᱵᱟᱣᱟᱜ ᱠᱟᱱ ᱠᱷᱟᱱ, ᱛᱚ ᱟᱯᱮ ᱵᱩᱡᱷᱟᱹᱣ ᱯᱮ, ᱩᱱᱤ ᱫᱚ ᱢᱩᱨᱛᱤ ᱞᱮᱠᱟᱱᱤᱡ ᱦᱚᱲ ᱠᱟᱱ ᱜᱮᱭᱟᱭ᱾ ᱛᱚᱵᱮ ᱜᱟᱛᱮ ᱠᱚ, ᱱᱩᱭ ᱥᱩᱱᱤᱛᱟ ᱦᱮᱢᱵᱨᱚᱢ ᱡᱟᱦᱟᱸᱭ ᱫᱚ ᱠᱟᱱᱟᱭ, ᱱᱩᱭ ᱵᱟᱭᱵᱮᱞ ᱨᱮᱭᱟᱜ ᱥᱟᱹᱨᱤ ᱠᱟᱛᱷᱟᱭ ᱜᱮᱭ ᱞᱟᱹᱭ ᱟᱠᱟᱫᱟ᱾ ᱵᱟᱭᱵᱮᱞ ᱨᱮ ᱱᱚᱝᱠᱟ ᱜᱮ ᱚᱞ ᱟᱠᱟᱱᱟ, ᱡᱟᱦᱟᱸ ᱫᱚ ᱥᱮᱨᱮᱧ ᱯᱩᱛᱷᱤ 115:2 ᱠᱷᱚᱱ 8 ᱯᱚᱫ ᱨᱮ᱾ ᱟᱫᱚ ᱥᱟᱹᱨᱤ ᱫᱚ ᱥᱟᱹᱨᱤ ᱜᱮᱭᱟ, ᱱᱚᱣᱟ ᱫᱚ ᱢᱟᱨᱮ ᱱᱤᱭᱚᱢ ᱨᱮ ᱚᱞ ᱠᱟᱱᱟ᱾ ᱟᱨ ᱢᱟᱨᱮ ᱱᱤᱭᱚᱢ ᱚᱱᱩᱥᱟᱨ ᱛᱮ ᱩᱱᱤ ᱱᱚᱣᱟ ᱠᱟᱛᱷᱟᱭ ᱞᱟᱹᱭ ᱠᱮᱫᱟ᱾ ᱟᱫᱚ ᱱᱩᱭ ᱫᱚ ᱯᱩᱨᱟᱹᱯᱩᱨᱤ ᱱᱚᱣᱟ ᱨᱮ ᱡᱟᱦᱟᱸ ᱚᱞ ᱟᱠᱟᱱ ᱚᱱᱟ ᱠᱟᱛᱷᱟᱭ ᱞᱟᱹᱭᱫᱟ, ᱟᱨ ᱚᱱᱟ ᱠᱷᱚᱱ ᱛᱷᱚᱲᱟ ᱜᱟᱱᱮ ᱡᱩᱴᱤᱡ ᱧᱚᱜ ᱟᱜ ᱠᱟᱱᱟ ᱡᱮ ᱤᱥᱟᱹᱭ ᱦᱚᱲ ᱦᱚᱸ ᱡᱟᱦᱟᱸᱭ ᱫᱚ ᱢᱩᱨᱛᱤ ᱠᱚ ᱯᱩᱡᱟᱹ ᱟᱠᱚ ᱠᱟᱱ ᱥᱮ ᱡᱟᱦᱟᱸᱭ ᱫᱚ ᱡᱤᱥᱩ ᱢᱟᱹᱥᱤᱭᱟᱜ ᱯᱷᱳᱴᱳ ᱠᱚ ᱥᱮ ᱢᱩᱨᱛᱤ ᱠᱚ ᱚᱲᱟᱜ ᱨᱮᱠᱚ ᱫᱚᱦᱚᱭᱮᱫ, ᱩᱱᱠᱩ ᱫᱚ ᱩᱱᱠᱩ ᱢᱩᱨᱛᱤ ᱞᱮᱠᱟᱱ ᱦᱚᱲ ᱠᱟᱱ ᱜᱮᱭᱟ ᱠᱚ ᱢᱮᱱᱛᱮ᱾ ᱟᱫᱚ ᱵᱤᱴᱤ ᱥᱩᱱᱤᱛᱟ, ᱟᱢ ᱱᱚᱣᱟ ᱵᱷᱤᱰᱤᱭᱳ ᱵᱮᱱᱟᱣ ᱠᱟᱫᱟᱢ, ᱴᱷᱤᱠ ᱜᱮᱭᱟ, ᱟᱹᱰᱤ ᱢᱚᱡᱽ ᱜᱮᱢ ᱞᱟᱹᱭ ᱠᱟᱫᱟ, ᱢᱮᱱᱠᱷᱟᱱ ᱟᱢᱮᱢ ᱵᱟᱰᱟᱭ ᱜᱮᱭᱟ ᱟᱵᱚᱣᱟᱜ ᱡᱟᱦᱟᱸ ᱵᱟᱭᱵᱮᱞ ᱠᱟᱱ, ᱚᱱᱟ ᱫᱚ ᱢᱤᱫᱴᱟᱝ ᱜᱮᱭᱟ, ᱢᱮᱱᱠᱷᱟᱱ ᱟᱢ ᱞᱮᱠᱟᱱ ᱢᱟᱱᱣᱟ ᱜᱮ ᱟᱵᱚᱣᱟᱜ ᱵᱟᱨ ᱜᱨᱩᱯ ᱨᱮᱠᱚ ᱦᱟᱹᱴᱤᱧ ᱟᱠᱟᱫᱟ᱾ ᱟᱢ ᱞᱮᱠᱟᱱ ᱵᱤᱥᱣᱟᱹᱥᱤ ᱜᱮ ᱟᱵᱚᱣᱟᱜ ᱡᱟᱦᱟᱸ ᱫᱚ ᱫᱷᱚᱨᱚᱢ ᱠᱟᱱ ᱛᱟᱵᱚᱱ, ᱠᱨᱤᱥᱪᱟᱱ ᱫᱷᱚᱨᱚᱢ, ᱱᱚᱣᱟ ᱵᱟᱨ ᱜᱨᱩᱯ ᱨᱮᱠᱚ ᱦᱟᱹᱴᱤᱧ ᱟᱠᱟᱫᱟ᱾ ᱟᱨ ᱚᱱᱟ ᱫᱚ ᱦᱩᱭᱩᱜ ᱠᱟᱱᱟ ᱯᱨᱚᱴᱮᱥᱴᱮᱱᱴ ᱟᱨ ᱨᱳᱢᱟᱱ ᱠᱮᱛᱷᱚᱞᱤᱠ᱾ ᱟᱫᱚ ᱟᱢ ᱞᱮᱠᱟᱱ ᱦᱚᱲ ᱜᱮᱠᱚ ᱱᱚᱝᱠᱟ ᱵᱟᱨ ᱵᱷᱟᱜᱽ ᱨᱮᱫᱚ ᱠᱚ ᱦᱟᱹᱴᱤᱧ ᱟᱠᱟᱫᱟ᱾ ᱢᱮᱱᱠᱷᱟᱱ ᱵᱟᱭᱵᱮᱞ ᱫᱚ ᱢᱤᱫᱴᱟᱝ ᱜᱮᱭᱟ᱾ ᱟᱨ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ ᱡᱮ ᱢᱩᱨᱛᱤ ᱯᱩᱡᱟᱹ ᱫᱚ ᱵᱟᱭᱵᱮᱞ ᱚᱱᱩᱥᱟᱨ ᱛᱮ ᱵᱟᱝ ᱡᱟᱹᱨᱩᱲᱟ᱾ ᱢᱮᱱᱠᱷᱟᱱ ᱠᱮᱛᱷᱚᱞᱤᱠ ᱨᱮᱱ ᱦᱚᱸ ᱢᱩᱨᱛᱤ ᱫᱚ ᱵᱟᱠᱚ ᱯᱩᱡᱟᱹ ᱟᱠᱚ ᱠᱟᱱᱟ᱾ ᱢᱮᱱᱠᱷᱟᱱ ᱟᱢᱮᱢ ᱢᱮᱱ ᱮᱫᱟ ᱡᱮ ᱡᱟᱦᱟᱸᱴᱟᱜ ᱢᱟᱱᱣᱟ ᱠᱚ ᱵᱮᱱᱟᱣᱮᱫ ᱠᱟᱱᱟ, ᱚᱱᱟ ᱥᱟᱢᱟᱝ ᱨᱮ ᱰᱚᱵᱚᱜ ᱡᱚᱦᱟᱨ ᱫᱚ ᱵᱮᱠᱟᱨ ᱜᱮᱭᱟ ᱥᱮ ᱵᱟᱝ ᱡᱟᱹᱨᱩᱲᱟ, ᱵᱟᱝ ᱜᱟᱱᱚᱜᱼᱟ᱾ ᱟᱫᱚ ᱟᱢ ᱟᱸᱡᱚᱢ ᱢᱮ, ᱵᱟᱭᱵᱮᱞ ᱦᱚᱸ ᱢᱟᱱᱣᱟ ᱜᱮᱠᱚ ᱚᱞ ᱟᱠᱟᱫᱟ᱾ ᱵᱟᱭᱵᱮᱞ ᱨᱮᱭᱟᱜ ᱥᱟᱱᱟᱢ ᱠᱟᱛᱷᱟ ᱠᱚ ᱢᱟᱱᱣᱟ ᱜᱮᱠᱚ ᱚᱞ ᱟᱠᱟᱫᱟ, ᱟᱨ ᱚᱱᱟ ᱨᱮᱜᱮ ᱟᱢ ᱦᱚᱸ ᱯᱟᱹᱛᱭᱟᱹᱣ ᱢᱮᱱᱟᱢᱟ᱾ ᱢᱮᱱᱠᱷᱟᱱ ᱵᱟᱭᱵᱮᱞ ᱫᱚ ᱛᱚᱵᱮ ᱪᱮᱫᱟᱜ ᱟᱢ ᱫᱚᱢ ᱯᱟᱲᱦᱟᱣ ᱮᱫᱟ? ᱵᱟᱭᱵᱮᱞ ᱦᱚᱸᱛᱚ ᱢᱟᱱᱣᱟ ᱜᱮᱠᱚ ᱚᱞ ᱟᱠᱟᱫᱟ᱾ ᱚᱱᱟ ᱛᱚ ᱤᱥᱚᱨ ᱵᱟᱵᱟ ᱟᱭᱟᱜ ᱛᱤ ᱛᱮᱛᱚ ᱵᱟᱭ ᱚᱞ ᱟᱠᱟᱫᱟ, ᱥᱮ ᱱᱤᱛ ᱦᱚᱸ ᱵᱟᱭ ᱚᱞ ᱮᱫᱟ ᱟᱨ ᱵᱟᱭ ᱪᱷᱟᱯᱟᱭᱮᱫᱟ᱾ ᱥᱚᱨᱴᱠᱟᱴ ᱨᱮ ᱱᱚᱣᱟ ᱦᱩᱫᱤᱥ ᱢᱮ᱾ ᱟᱫᱚ ᱟᱢ ᱱᱚᱣᱟ ᱠᱚ ᱠᱟᱛᱷᱟ ᱡᱮᱢ ᱢᱮᱱᱫᱟ ᱡᱮ ᱠᱮᱛᱷᱚᱞᱤᱠ ᱣᱟᱞᱟ, ᱥᱮ ᱟᱢ ᱰᱟᱭᱨᱮᱠᱴ ᱠᱮᱛᱷᱚᱞᱤᱠ ᱫᱚ ᱵᱟᱢ ᱨᱚᱲ ᱠᱟᱫᱟ, ᱢᱮᱱᱠᱷᱟᱱ ᱴᱟᱨᱜᱮᱴ ᱮᱫᱟ ᱡᱮ ᱡᱟᱦᱟᱸᱭ ᱤᱥᱟᱹᱭ ᱦᱚᱲ ᱦᱚᱸ ᱱᱚᱝᱠᱟ ᱢᱮᱱᱟᱜ ᱠᱚᱣᱟ ᱡᱟᱦᱟᱸᱭ ᱫᱚ ᱢᱩᱨᱛᱤ ᱠᱚ ᱯᱩᱡᱟᱹᱣᱟᱜ ᱠᱟᱱᱟ᱾ ᱟᱢ ᱚᱠᱟᱨᱮᱢ ᱧᱮᱞ ᱠᱮᱫ ᱠᱚᱣᱟ ᱨᱳᱢᱟᱱ ᱠᱮᱛᱷᱚᱞᱤᱠ ᱣᱟᱞᱟ ᱦᱚᱸ ᱵᱚᱞᱮ ᱪᱮᱫ ᱠᱚ ᱢᱮᱱᱫᱟ, ᱢᱩᱨᱛᱤ ᱠᱚ ᱯᱩᱡᱟᱹᱣ ᱟᱠᱚ ᱠᱟᱱᱟ? ᱥᱮ ᱚᱠᱚᱭᱴᱟᱜ ᱤᱥᱟᱹᱭ ᱦᱚᱲ ᱟᱢᱮᱢ ᱧᱮᱞ ᱠᱮᱫ ᱠᱚᱣᱟ ᱢᱮᱱᱛᱮ ᱢᱩᱨᱛᱤ ᱠᱚ ᱯᱩᱡᱟᱹᱣᱟᱜ ᱠᱟᱱᱟ? ᱢᱩᱨᱛᱤ ᱫᱚ ᱵᱟᱠᱚ ᱯᱩᱡᱟᱹᱣᱟᱜ ᱠᱟᱱᱟ ᱚᱠᱚᱭᱴᱟᱜ ᱜᱮ᱾ ᱢᱩᱨᱛᱤ ᱯᱩᱡᱟᱹ ᱣᱟᱞᱟ ᱫᱚ ᱦᱤᱱᱫᱩ ᱫᱷᱚᱨᱚᱢ ᱨᱮ ᱢᱮᱱᱟᱜᱼᱟ᱾ ᱩᱱᱠᱩᱢ ᱧᱮᱞᱮᱫ ᱠᱚᱣᱟ ᱥᱚᱨᱚᱥᱚᱛᱤ ᱨᱮ, ᱫᱩᱨᱜᱟ ᱯᱩᱡᱟ ᱨᱮ ᱩᱱᱠᱩ ᱢᱩᱨᱛᱤ ᱠᱚ ᱵᱮᱱᱟᱣᱮᱫ ᱠᱚᱣᱟ ᱟᱨ ᱠᱚ ᱯᱩᱡᱟᱹ ᱟᱠᱚ ᱠᱟᱱᱟ᱾ ᱟᱨᱦᱚᱸ ᱵᱟᱨ ᱫᱤᱱ ᱵᱟᱫ ᱥᱮ ᱢᱤᱫ ᱫᱤᱱ ᱵᱟᱫ ᱫᱚᱠᱚ ᱵᱚᱦᱟᱣ ᱜᱤᱰᱤ ᱠᱟᱠᱚ ᱠᱟᱱᱟ᱾ ᱟᱫᱚ ᱚᱠᱚᱭᱴᱟᱜ ᱜᱨᱩᱯ ᱨᱮᱱ ᱥᱮ ᱚᱠᱚᱭᱴᱟᱜ ᱤᱥᱟᱹᱭ ᱦᱚᱲ ᱟᱢ ᱫᱚᱢ ᱧᱮᱞ ᱠᱮᱫ ᱠᱚᱣᱟ ᱡᱮ ᱢᱮᱱᱛᱮ ᱚᱱᱠᱟ ᱢᱩᱨᱛᱤ ᱠᱚ ᱯᱩᱡᱟᱹ ᱟᱠᱚ ᱠᱟᱱᱟ ᱟᱨ ᱩᱱᱠᱩ ᱫᱚ ᱵᱟᱹᱲᱤᱡ ᱠᱚ ᱠᱟᱹᱢᱤᱭᱮᱫᱟ, ᱩᱱᱠᱩ ᱫᱚ ᱵᱮᱠᱟᱨ ᱜᱮᱭᱟ ᱠᱚ, ᱩᱱᱠᱩ ᱫᱚ ᱩᱱᱠᱩ ᱢᱩᱨᱛᱤ ᱞᱮᱠᱟ ᱜᱮᱠᱚ ᱦᱩᱭᱩᱜᱼᱟ, ᱩᱱᱠᱩ ᱫᱚ ᱵᱟᱠᱚ ᱨᱚᱲ ᱫᱟᱲᱮᱭᱟᱜᱼᱟ, ᱩᱱᱠᱩ ᱫᱚ ᱵᱟᱠᱚ ᱛᱟᱲᱟᱢ ᱫᱟᱲᱮᱭᱟᱜᱼᱟ, ᱩᱱᱠᱩ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱱᱚᱣᱟ ᱠᱟᱛᱷᱟ ᱟᱢ ᱫᱚ ᱪᱤᱠᱟᱹᱛᱮᱢ ᱢᱮᱱ ᱫᱟᱲᱮᱭᱟᱜ ᱠᱟᱱᱟ? ᱟᱢᱟᱜ ᱠᱟᱛᱷᱟ ᱦᱚᱛᱮ ᱛᱮ ᱟᱢ ᱤᱥᱟᱹᱭ ᱦᱚᱲ ᱛᱟᱞᱟᱨᱮ ᱱᱤᱛᱚᱜ ᱢᱤᱫᱴᱮᱱ ᱡᱷᱚᱜᱽᱲᱟᱢ ᱡᱟᱱᱟᱢ ᱦᱚᱪᱚᱭᱟ, ᱢᱤᱫᱴᱮᱱ ᱠᱚᱱᱴᱨᱳᱵᱷᱟᱨᱥᱤᱢ ᱪᱟᱹᱞᱩᱭᱮᱫ ᱠᱟᱱᱟ᱾ ᱚᱱᱟᱛᱤᱧ ᱢᱮᱛᱟᱢ ᱠᱟᱱᱟ ᱵᱤᱴᱤ, ᱱᱚᱝᱠᱟ ᱟᱹᱣᱲᱤ ᱵᱟᱹᱣᱲᱤ ᱫᱚ ᱟᱞᱚᱢ ᱵᱷᱟᱥᱚᱱ ᱵᱟᱲᱟᱭᱟ, ᱟᱞᱚᱢ ᱞᱟᱹᱭ ᱵᱟᱲᱟᱭᱟ, ᱵᱟᱝᱠᱷᱟᱡ ᱴᱷᱤᱠ ᱫᱚ ᱵᱟᱝ ᱦᱩᱭᱩᱜᱼᱟ᱾ ᱟᱢ ᱢᱟᱱᱣᱟ ᱢᱟᱱᱣᱟ ᱛᱟᱞᱟᱨᱮ, ᱤᱥᱟᱹᱭ ᱤᱥᱟᱹᱭ ᱦᱚᱲ ᱛᱟᱞᱟᱨᱮ ᱛᱟᱯᱟᱢ ᱠᱷᱟᱹᱯᱟᱹᱨᱤ ᱨᱮᱭᱟᱜ ᱟᱢ ᱤᱛᱟᱹᱢ ᱮᱨ ᱮᱫᱟ᱾ ᱱᱚᱣᱟ ᱫᱚ ᱟᱢ ᱵᱮᱥ ᱵᱟᱢ ᱠᱟᱹᱢᱤᱭᱮᱫᱟ᱾ ᱵᱟᱭᱵᱮᱞ ᱨᱮᱭᱟᱜ ᱠᱟᱛᱷᱟ ᱡᱟᱦᱟᱸ ᱠᱟᱱᱟ, ᱚᱱᱟ ᱫᱚ ᱞᱟᱹᱭ ᱢᱮ, ᱢᱮᱱᱠᱷᱟᱱ ᱟᱢ ᱚᱫᱷᱤᱠᱟᱨ ᱵᱟᱹᱱᱩᱜ ᱛᱟᱢᱟ ᱡᱮ ᱟᱢ ᱱᱚᱣᱟ ᱢᱮᱱ ᱨᱮᱭᱟᱜ ᱡᱮ ᱦᱟᱹᱱᱤ ᱦᱚᱲ ᱫᱚ ᱢᱩᱨᱛᱤ ᱯᱩᱡᱟᱹᱣᱟᱜ ᱠᱟᱱᱟ, ᱱᱟᱹᱭ ᱦᱚᱲ ᱫᱚ ᱦᱟᱱᱟᱭ ᱯᱩᱡᱟᱹᱣᱟᱜ ᱠᱟᱱᱟ᱾ ᱟᱨᱮ, ᱡᱟᱦᱟᱸᱭ ᱯᱨᱚᱴᱮᱥᱴᱮᱱᱴ ᱨᱮᱱ ᱠᱟᱱᱟ ᱠᱚ, ᱩᱱᱠᱩ ᱦᱚᱸ ᱜᱤᱨᱡᱟᱹ ᱚᱲᱟᱜ ᱨᱮ ᱠᱨᱩᱥ ᱠᱟᱴ ᱠᱚ ᱥᱮ ᱯᱷᱳᱴᱳ ᱠᱚ ᱡᱤᱥᱩᱣᱟᱜ ᱠᱚ ᱫᱚᱦᱚᱭᱮᱫᱟ᱾ ᱡᱤᱥᱩ ᱢᱟᱹᱥᱤ ᱚᱠᱚᱭ ᱦᱚᱸ ᱵᱟᱠᱚ ᱧᱮᱞ ᱠᱟᱫᱮᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱢᱤᱫ ᱫᱤᱱ ᱩᱱᱤ ᱡᱟᱱᱟᱢ ᱞᱮᱱᱟ, ᱮᱱ ᱦᱤᱞᱳᱜ ᱡᱟᱹᱨᱩᱲ ᱡᱟᱦᱟᱸᱭ ᱢᱟᱱᱣᱟ ᱠᱚ ᱧᱮᱞ ᱠᱟᱫᱮᱭᱟ᱾ ᱢᱮᱱᱠᱷᱟᱱ ᱱᱚᱣᱟ ᱫᱚ ᱵᱟᱝ ᱠᱟᱱᱟ ᱡᱮ ᱢᱮᱱᱛᱮ ᱩᱱᱤ ᱢᱤᱫᱴᱮᱱ ᱢᱟᱱᱣᱟ ᱠᱟᱱᱟᱭ᱾ ᱩᱱᱤ ᱫᱚᱭ ᱢᱟᱱᱣᱟ ᱠᱟᱱ ᱜᱮᱭᱟᱭ᱾ ᱡᱤᱥᱩ ᱦᱚᱸ ᱢᱤᱫᱴᱮᱱ ᱢᱟᱱᱣᱟ ᱠᱟᱱᱟᱭ᱾ ᱛᱚ ᱡᱤᱥᱩ ᱢᱟᱹᱥᱤ ᱫᱚ ᱯᱨᱚᱴᱮᱥᱴᱮᱱᱴ ᱥᱮ ᱟᱢ ᱫᱚ ᱪᱮᱫᱟᱜ ᱮᱢ ᱫᱮᱣᱟ ᱥᱮᱵᱟᱣᱟᱭ ᱠᱟᱱᱟ? ᱡᱤᱥᱩ ᱫᱚ ᱵᱟᱢ ᱫᱮᱣᱟ ᱥᱮᱵᱟ ᱠᱮᱭᱟ, ᱪᱮᱫᱟᱜ ᱥᱮ ᱩᱱᱤ ᱫᱚ ᱢᱟᱱᱣᱟ ᱠᱟᱱ ᱜᱮᱭᱟᱭ ᱥᱮ᱾ ᱩᱱᱤ ᱦᱚᱸ ᱢᱟᱱᱣᱟ ᱠᱟᱱ ᱜᱮᱭᱟᱭ, ᱟᱢ ᱦᱚᱸ ᱢᱟᱱᱣᱟ ᱠᱟᱱ ᱜᱮᱭᱟᱢ᱾ ᱚᱱᱟᱛᱮ ᱟᱢ ᱦᱚᱸᱛᱚ ᱡᱤᱥᱩ ᱵᱟᱨᱟᱵᱟᱨᱤ ᱢᱮᱱᱟᱢᱟ᱾ ᱟᱢ ᱫᱚ ᱪᱮᱫᱟᱜ ᱡᱤᱥᱩ ᱫᱚᱢ ᱫᱮᱣᱟ ᱥᱮᱵᱟᱣᱟᱭᱟ? ᱟᱫᱚ ᱟᱢᱟᱜ ᱠᱟᱛᱷᱟ ᱫᱚ ᱮᱠᱟᱞ ᱵᱮᱠᱟᱨ ᱜᱮᱛᱟᱢᱟ᱾ ᱵᱟᱭᱵᱮᱞ ᱨᱮᱭᱟᱜ ᱠᱟᱛᱷᱟ ᱫᱷᱟᱹᱨᱤᱡ ᱫᱚ ᱴᱷᱤᱠ ᱜᱮᱭᱟ, ᱢᱮᱱᱠᱷᱟᱱ ᱚᱱᱟ ᱠᱷᱚᱡ ᱡᱟᱦᱟᱸᱢ ᱪᱚᱲᱟᱝᱟᱜ ᱠᱟᱱᱟ, ᱚᱱᱟ ᱫᱚ ᱟᱢᱟᱜ ᱵᱮᱠᱟᱨ ᱜᱮᱛᱟᱢᱟ, ᱴᱷᱤᱠ ᱜᱮᱭᱟ? ᱟᱫᱚ ᱚᱱᱟᱛᱮ ᱱᱚᱝᱠᱟᱱᱟᱜ ᱵᱷᱤᱰᱤᱭᱳ ᱟᱞᱚᱢ ᱵᱮᱱᱟᱣᱟ, ᱟᱨ ᱵᱟᱠᱷᱟᱡ ᱤᱥᱟᱹᱭ ᱦᱚᱲ ᱛᱟᱞᱟᱨᱮ ᱟᱢ ᱛᱟᱯᱟᱢ ᱡᱷᱟᱜᱽᱲᱟᱢ ᱦᱩᱭ ᱦᱚᱪᱚᱭᱟ, ᱟᱨ ᱟᱢ ᱫᱚ ᱢᱤᱫᱴᱮᱱ ᱠᱟᱹᱭᱮᱢ ᱦᱟᱹᱨ ᱡᱚᱱᱟᱜ ᱠᱟᱱᱟ᱾ ᱟᱢ ᱪᱤᱠᱟᱛᱮᱢ ᱢᱮᱱ ᱫᱟᱲᱮᱭᱟᱜ ᱠᱟᱱᱟ ᱡᱮ ᱮᱴᱟᱜ ᱤᱥᱟᱹᱭ ᱦᱚᱸ ᱱᱚᱝᱠᱟ ᱢᱮᱱᱟᱜ ᱠᱚᱣᱟ ᱡᱟᱦᱟᱸᱭ ᱫᱚᱠᱚ ᱢᱩᱨᱛᱤ ᱠᱚ ᱯᱩᱡᱟᱹᱣᱟᱜ ᱠᱟᱱᱟ? ᱚᱠᱟ ᱴᱷᱮᱱ ᱧᱮᱞ ᱠᱮᱫ ᱠᱚᱣᱟ? ᱟᱢ ᱴᱷᱮᱱ ᱡᱟᱦᱟᱱ ᱯᱨᱩᱯᱷ ᱢᱮᱱᱟᱜᱼᱟ ᱚᱱᱠᱟᱱᱟᱜ ᱡᱮ ᱢᱮᱱᱛᱮ ᱩᱱᱠᱩ ᱠᱚ ᱯᱩᱡᱟᱹᱣᱟᱜ ᱠᱟᱱᱟ? ᱨᱳᱢᱟᱱ ᱠᱮᱛᱷᱚᱞᱤᱠ ᱵᱟᱞᱟ ᱠᱚ ᱫᱚᱦᱚᱭᱮᱫᱟ ᱠᱚ, ᱠᱨᱩᱥ ᱠᱟᱴ ᱠᱚ ᱫᱚᱦᱚᱭᱮᱫᱟ, ᱥᱮ ᱡᱤᱥᱩ ᱢᱟᱹᱥᱤᱭᱟᱜ ᱢᱩᱨᱛᱤ ᱠᱚ ᱫᱚᱦᱚᱭᱮᱫᱟ, ᱚᱱᱟ ᱫᱚᱠᱚ ᱫᱚᱦᱚᱭᱮᱫᱟ ᱢᱤᱫᱴᱮᱱ ᱵᱤᱥᱣᱟᱹᱥ, ᱵᱟᱝᱢᱟ ᱩᱱᱤᱭᱟᱜ ᱩᱨᱜᱟᱹᱱ ᱢᱩᱴᱷᱟᱹᱱ ᱞᱮᱠᱟ ᱡᱤᱥᱩ ᱢᱟᱹᱥᱤ ᱫᱚ ᱱᱚᱝᱠᱟ ᱢᱩᱴᱷᱟᱹᱱᱟᱱᱮ ᱛᱟᱦᱮᱸ ᱠᱟᱱᱟ, ᱥᱮ ᱡᱤᱥᱩ ᱢᱟᱹᱥᱤ ᱫᱚ ᱱᱚᱝᱠᱟ ᱠᱨᱩᱥ ᱠᱟᱛᱮ ᱠᱚ ᱜᱚᱡ ᱞᱮᱫᱮᱭᱟ᱾ ᱚᱱᱟ ᱫᱚ ᱢᱤᱫᱴᱮᱱ ᱠᱚ ᱵᱮᱱᱟᱣ ᱟᱠᱟᱫᱟ ᱠᱚ, ᱚᱱᱟᱛᱮ ᱩᱱᱠᱩ ᱚᱱᱟ ᱠᱚ ᱫᱚᱦᱚ ᱠᱟᱜ ᱠᱟᱱᱟ ᱡᱤᱥᱩ ᱢᱟᱹᱥᱤ ᱫᱤᱥᱟᱹᱭᱮ ᱞᱟᱹᱜᱤᱫ ᱛᱮ᱾ ᱢᱮᱱᱠᱷᱟᱱ ᱩᱱᱠᱩ ᱫᱚ ᱚᱱᱟ ᱫᱚ ᱵᱟᱠᱚ ᱯᱩᱡᱟᱹ ᱯᱟᱴᱟᱜ ᱠᱟᱱᱟ᱾ ᱟᱨ ᱡᱟᱦᱟᱸ ᱯᱨᱚᱴᱮᱥᱴᱮᱱᱴ ᱨᱮᱱ ᱥᱮ ᱡᱟᱦᱟᱸ ᱜᱨᱩᱯ ᱨᱮ ᱟᱢ ᱢᱮᱱᱟᱢᱟ, ᱚᱱᱟ ᱦᱚᱸ ᱚᱱᱟ ᱜᱨᱩᱯ ᱨᱮᱱ ᱦᱚᱸᱠᱚ ᱢᱩᱨᱛᱤ ᱠᱚ ᱫᱚᱦᱚᱭᱮᱫ ᱠᱚᱣᱟ᱾ ᱟᱨ ᱟᱢ ᱧᱮᱞ ᱢᱮ, ᱟᱭᱢᱟ ᱜᱤᱨᱡᱟᱹ ᱚᱲᱟᱜ ᱨᱮ ᱚᱱᱠᱟ ᱢᱮᱱᱟᱜᱼᱟ, ᱡᱟᱦᱟᱸ ᱨᱮ ᱠᱨᱩᱥ ᱠᱟᱴ ᱠᱚ ᱟᱠᱟ ᱠᱟᱜ ᱠᱟᱱᱟ᱾ ᱚᱱᱟ ᱦᱚᱸᱛᱚ ᱢᱤᱫᱴᱮᱱ ᱩᱨᱜᱟᱹᱱ ᱢᱩᱴᱷᱟᱹᱱ ᱠᱟᱱ ᱜᱮᱭᱟ, ᱚᱱᱟ ᱦᱚᱸ ᱦᱚᱲ ᱵᱮᱱᱟᱣᱟᱜ ᱠᱟᱱ ᱜᱮᱭᱟ᱾ ᱚᱱᱟ ᱪᱮᱫᱟᱜ ᱜᱤᱨᱡᱟᱹ ᱚᱲᱟᱜ ᱨᱮᱠᱚ ᱫᱚᱦᱚᱭᱮᱫᱟ? ᱱᱚᱣᱟ ᱠᱚ ᱠᱟᱛᱷᱟ ᱛᱮ ᱟᱢ ᱵᱟᱰᱟᱭ ᱧᱟᱢ ᱢᱮ ᱡᱮ ᱱᱚᱣᱟ ᱠᱚ ᱟᱹᱣᱲᱤ ᱵᱟᱹᱣᱲᱤ ᱫᱚ ᱟᱞᱚᱢ ᱨᱚᱲ ᱵᱟᱲᱟᱭᱟ᱾ ᱟᱨ ᱤᱥᱟᱹᱭ ᱦᱚᱲ ᱫᱚ ᱥᱟᱱᱟᱢ ᱠᱚ ᱥᱚᱢᱟᱱ ᱜᱮᱭᱟ, ᱟᱨ ᱤᱥᱟᱹᱭ ᱫᱷᱚᱨᱚᱢ ᱦᱚᱸ ᱥᱚᱢᱟᱱ ᱜᱮᱭᱟ, ᱚᱱᱟ ᱫᱚ ᱵᱟᱨ ᱵᱷᱟᱜᱽ ᱨᱮᱫᱚ ᱦᱟᱹᱴᱤᱧ ᱵᱟᱹᱱᱩᱜ ᱟᱱᱟᱝ᱾ ᱟᱢ ᱢᱟᱱᱣᱟᱢ ᱦᱟᱹᱴᱤᱧᱟ, ᱦᱟᱱᱛᱮ ᱱᱟᱛᱮᱭᱟᱢ, ᱚᱱᱟ ᱫᱚ ᱟᱢᱮᱢ ᱵᱟᱲᱟᱭᱟ, ᱢᱮᱱᱠᱷᱟᱱ ᱫᱷᱚᱨᱚᱢ ᱫᱚ ᱢᱤᱫᱴᱟᱝ ᱜᱮᱭᱟ ᱟᱨ ᱢᱤᱫ ᱞᱮᱠᱟ ᱜᱮ ᱛᱟᱦᱮᱱᱚᱜᱼᱟ᱾ ᱵᱟᱭᱵᱮᱞ ᱦᱚᱸ ᱢᱤᱫᱴᱟᱝ ᱜᱮᱭᱟ, ᱚᱱᱟ ᱦᱚᱸ ᱚᱱᱠᱟ ᱜᱮ ᱛᱟᱦᱮᱱᱟ᱾ ᱵᱟᱭᱵᱮᱞ ᱦᱚᱸ ᱵᱟᱨᱭᱟ ᱯᱮᱭᱟ ᱠᱤᱥᱤᱢ ᱥᱮ ᱵᱟᱨᱭᱟ ᱯᱮ ᱠᱤᱥᱤᱢ ᱫᱚ ᱵᱟᱝ ᱚᱞᱟ᱾ ᱦᱟᱞᱟᱸᱠᱤ ᱱᱚᱣᱟ ᱵᱟᱭᱵᱮᱞ ᱠᱚ ᱥᱟᱱᱟᱢ ᱢᱟᱱᱣᱟ ᱜᱮᱠᱚ ᱚᱞ ᱟᱠᱟᱫᱟ᱾ ᱤᱥᱚᱨ ᱦᱮᱡ ᱠᱟᱛᱮ ᱫᱚ ᱵᱟᱭ ᱚᱞ ᱟᱠᱟᱫᱟ, ᱵᱟᱝ ᱫᱚ ᱩᱱᱤ ᱡᱟᱦᱟᱸᱭ ᱦᱚᱲ ᱠᱚ ᱧᱮᱞ ᱟᱠᱟᱫᱮᱭᱟ, ᱢᱮᱱᱠᱷᱟᱱ ᱡᱤᱥᱩ ᱢᱟᱹᱥᱤ ᱫᱚᱠᱚ ᱧᱮᱞ ᱟᱠᱟᱫᱮᱭᱟ᱾ ᱢᱮᱱᱠᱷᱟᱱ ᱡᱤᱥᱩ ᱢᱟᱹᱥᱤ ᱦᱚᱸ ᱱᱚᱣᱟ ᱵᱟᱭᱵᱮᱞ ᱯᱩᱛᱷᱤ ᱫᱚᱢ ᱵᱟᱲᱟᱭ ᱜᱮᱭᱟ, ᱩᱱᱤ ᱦᱚᱸ ᱵᱟᱭ ᱚᱞ ᱟᱠᱟᱫᱟ᱾ ᱟᱫᱚ ᱪᱤᱠᱟᱹᱛᱮ ᱟᱢ ᱱᱚᱣᱟ ᱠᱚᱢ ᱢᱮᱱ ᱫᱟᱲᱮᱭᱟᱜ ᱠᱟᱱᱟ ᱡᱮ ᱱᱚᱣᱟ ᱫᱚ ᱢᱟᱱᱣᱟ ᱵᱮᱱᱟᱣᱟᱜ ᱠᱟᱱᱟ, ᱚᱱᱟ ᱠᱚ ᱰᱚᱵᱚᱜ ᱡᱚᱦᱟᱨᱟᱜ ᱠᱟᱱᱟ? ᱵᱟᱭᱵᱮᱞ ᱦᱚᱸ ᱢᱟᱱᱣᱟ ᱠᱚ ᱵᱮᱱᱟᱣ ᱟᱠᱟᱫᱟ᱾ ᱟᱢ ᱪᱮᱫᱟᱜ ᱵᱟᱭᱵᱮᱞ ᱮᱢ ᱯᱟᱲᱦᱟᱣᱮᱫ ᱠᱟᱱᱟ? ᱵᱟᱢ ᱯᱟᱲᱦᱟᱣ ᱠᱮᱭᱟ ᱦᱩᱱᱟᱹᱝ, ᱪᱮᱫᱟᱜ ᱥᱮ ᱱᱚᱣᱟ ᱫᱚ ᱢᱟᱱᱣᱟ ᱵᱮᱱᱟᱣᱟᱜ ᱠᱟᱱᱟ᱾ ᱡᱤᱥᱩ ᱢᱟᱹᱥᱤ ᱢᱟᱛᱚ ᱟᱢ ᱞᱮᱠᱟᱱᱤᱡ ᱢᱟᱱᱣᱟ ᱠᱟᱱᱟᱭ, ᱩᱱᱤ ᱫᱚ ᱪᱤᱠᱟᱹᱭᱮᱢ ᱫᱮᱵᱟ ᱥᱮᱵᱟᱣᱟᱭ ᱠᱟᱱᱟ? ᱩᱱᱤ ᱦᱚᱸ ᱵᱟᱢ ᱫᱮᱵᱟ ᱥᱮᱵᱟ ᱠᱮᱭᱟ᱾ ᱟᱫᱚ ᱱᱚᱣᱟ ᱟᱵᱚ ᱠᱨᱤᱥᱪᱟᱱ ᱥᱳᱥᱟᱭᱴᱤ ᱨᱮᱦᱚᱸ ᱟᱢ ᱞᱮᱠᱟᱱ ᱦᱚᱲ ᱢᱮᱱᱟᱜ ᱠᱚᱣᱟ, ᱡᱟᱦᱟᱸᱭ ᱫᱚ ᱢᱤᱫᱴᱮᱱ ᱵᱟᱹᱲᱤᱡ ᱤᱛᱟᱹ ᱮᱨ ᱠᱚ ᱮᱦᱚᱵ ᱟᱠᱟᱱᱟ᱾ ᱟᱫᱚ ᱱᱚᱣᱟᱛᱮ ᱵᱟᱰᱟᱭ ᱧᱟᱢᱚᱜ ᱠᱟᱱᱟ, ᱵᱟᱭᱵᱮᱞ ᱨᱮᱜᱮ ᱚᱞ ᱦᱮᱱᱟᱜᱼᱟ ᱡᱮ ᱚᱱᱛᱤᱢ ᱫᱤᱱ, ᱡᱟᱦᱟᱸ ᱢᱩᱪᱟᱹᱫ ᱫᱤᱱ ᱦᱤᱡᱩᱜᱼᱟ, ᱩᱱ ᱨᱮᱫᱚ ᱟᱭᱢᱟ ᱮᱲᱮ ᱱᱟᱹᱵᱤ ᱠᱚᱠᱚ ᱦᱤᱡᱩᱜᱼᱟ᱾ ᱚᱱᱟ ᱞᱮᱠᱟ ᱟᱢ ᱫᱚ ᱢᱤᱫᱴᱮᱱ ᱮᱲᱮ ᱱᱟᱹᱵᱤ ᱞᱮᱠᱟᱱᱤᱡ ᱠᱟᱱᱟᱢ᱾ ᱟᱹᱣᱲᱤ ᱟᱹᱞᱛᱩ ᱯᱷᱟᱹᱞᱛᱩᱢ ᱤᱭᱩᱴᱩᱵᱽ ᱨᱮ ᱵᱷᱤᱰᱤᱭᱳᱢ ᱵᱮᱱᱟᱣ ᱮᱫᱟ ᱟᱨ ᱦᱚᱲᱮᱢ ᱵᱟᱦᱠᱟᱣᱮᱫ ᱠᱚᱣᱟ᱾ ᱱᱚᱣᱟ ᱜᱮ ᱟᱢᱟᱜ ᱟᱥᱞᱤ ᱯᱟᱦᱪᱟᱱ ᱫᱚ ᱠᱟᱱ ᱛᱟᱢᱟ᱾ ᱵᱟᱭᱵᱮᱞ ᱨᱮᱭᱟᱜ ᱠᱟᱛᱷᱟ ᱞᱟᱹᱭ ᱢᱮ, ᱵᱷᱟᱜᱮ ᱵᱷᱟᱜᱮ ᱯᱨᱚᱪᱟᱨ ᱢᱮ, ᱛᱚ ᱵᱷᱟᱞᱮ ᱜᱮᱭᱟ᱾ ᱢᱮᱱᱠᱷᱟᱱ ᱱᱚᱜᱼᱚᱭ ᱱᱚᱝᱠᱟ ᱟᱢᱮᱢ ᱢᱮᱱᱫᱟ, ᱩᱱᱠᱩ ᱦᱚᱲ ᱫᱚᱠᱚ ᱢᱩᱨᱛᱤ ᱞᱮᱠᱟᱱᱟ, ᱩᱱᱠᱩ ᱫᱚ ᱵᱟᱠᱚ ᱨᱚᱲ ᱮᱫᱟ, ᱩᱱᱠᱩ ᱫᱚ ᱞᱩᱛᱩᱨ ᱛᱟᱦᱮᱱ ᱛᱩᱞᱩᱡ ᱵᱟᱠᱚ ᱟᱸᱡᱚᱢ ᱮᱫᱟ, ᱩᱱᱠᱩ ᱫᱚ ᱢᱚᱪᱟ ᱛᱟᱦᱮᱱ ᱛᱩᱞᱩᱡ ᱵᱟᱠᱚ ᱨᱚᱲ ᱮᱫᱟ᱾ ᱚᱱᱠᱟᱱ ᱠᱟᱛᱷᱟ ᱫᱚ ᱪᱤᱠᱟᱛᱮᱢ ᱨᱚᱲ ᱫᱟᱲᱮᱭᱟᱜ ᱠᱟᱱᱟ? ᱵᱟᱭᱵᱮᱞ ᱨᱮ ᱟᱭᱢᱟ ᱡᱟᱭᱜᱟ ᱨᱮ ᱟᱭᱢᱟ ᱞᱮᱠᱟᱱ ᱠᱟᱛᱷᱟ ᱠᱚ ᱚᱞ ᱟᱠᱟᱱᱟ᱾ ᱟᱢ ᱚᱠᱟᱴᱟᱜ ᱮᱢ ᱯᱟᱸᱡᱟᱭᱮᱫᱟ ᱵᱟᱭᱵᱮᱞ ᱨᱮᱭᱟᱜ ᱠᱟᱛᱷᱟ, ᱚᱱᱟ ᱫᱚ ᱟᱢ ᱵᱩᱡᱷᱟᱹᱣ ᱢᱮ᱾ ᱚᱠᱟᱴᱟᱜ ᱦᱚᱸ ᱱᱚᱝᱠᱟᱱᱟᱜ ᱠᱟᱛᱷᱟ ᱫᱚ ᱵᱟᱹᱱᱩᱜᱼᱟ ᱡᱟᱦᱟᱸ ᱤᱥᱟᱹᱭ ᱦᱚᱲ ᱵᱚᱞᱮ ᱠᱚ ᱯᱟᱸᱡᱟᱭᱮᱫᱟ ᱢᱮᱱᱛᱮ᱾ ᱵᱟᱭᱵᱮᱞ ᱨᱮ ᱚᱞᱟᱜ ᱜᱮ ᱛᱤᱱᱟᱹᱜ ᱫᱚᱞ ᱢᱮᱱᱟᱜ ᱠᱚᱣᱟ ᱥᱮ ᱛᱤᱱᱟᱹᱜ ᱦᱚᱲ ᱢᱮᱱᱟᱜ ᱠᱚᱣᱟ ᱠᱨᱤᱥᱪᱟᱱ ᱥᱳᱥᱟᱭᱴᱤ ᱨᱮ, ᱩᱱᱠᱩ ᱫᱚ ᱵᱟᱭᱵᱮᱞ ᱨᱮ ᱡᱟᱦᱟᱸᱴᱟᱜ ᱚᱞ ᱟᱠᱟᱱᱟ, ᱚᱱᱟ ᱫᱷᱟᱨᱟ ᱜᱮᱠᱚ ᱯᱟᱸᱡᱟᱭᱮᱫᱟ᱾ ᱟᱢ ᱞᱮᱠᱟ ᱦᱟᱱᱛᱮ ᱱᱟᱛᱮ ᱫᱚ ᱵᱟᱝ ᱠᱚ ᱨᱚᱲ ᱮᱫᱟ᱾ ᱟᱨ ᱡᱟᱦᱟᱸᱭ ᱟᱢ ᱞᱮᱠᱟ ᱦᱮᱱᱟᱜ ᱠᱚᱣᱟ, ᱪᱮᱫ ᱠᱚ ᱢᱮᱱᱟ, ᱟᱫᱽᱡᱟᱞ ᱜᱟᱹᱜᱽᱨᱤ ᱪᱷᱟᱞᱠᱟᱛ ᱡᱟᱭ, ᱟᱫᱷᱟ ᱵᱤᱫᱽᱭᱟ ᱣᱟᱞᱟ, ᱩᱱᱠᱩ ᱜᱮ ᱚᱱᱠᱟ ᱫᱚᱠᱚ ᱨᱚᱲ ᱵᱟᱲᱟᱭ ᱛᱟᱦᱮᱱᱟ᱾ ᱟᱢ ᱱᱚᱣᱟ ᱠᱩᱨᱩᱢᱩᱴᱩᱭ ᱢᱮ ᱡᱮ ᱱᱚᱣᱟ ᱵᱟᱨ ᱫᱚᱞ ᱨᱮ ᱱᱤᱛᱚᱜ ᱢᱮᱱᱟᱜ ᱞᱮᱭᱟ, ᱡᱚᱛᱚ ᱢᱤᱫ ᱞᱮᱠᱟ ᱞᱮ ᱛᱟᱦᱮᱱ ᱢᱟ, ᱢᱤᱫ ᱢᱚᱛ ᱞᱮ ᱛᱟᱦᱮᱱ ᱢᱟ, ᱱᱚᱣᱟ ᱢᱚᱱᱮ ᱠᱟᱛᱮ ᱟᱢ ᱵᱷᱤᱰᱤᱭᱳ ᱵᱮᱱᱟᱣ ᱢᱮ᱾ ᱢᱮᱱᱠᱷᱟᱱ ᱟᱢ ᱦᱟᱱᱛᱮ ᱱᱟᱛᱮ ᱨᱚᱲ ᱠᱟᱛᱮ ᱵᱷᱤᱰᱤᱭᱳᱢ ᱵᱮᱱᱟᱣ ᱮᱫᱟ, ᱟᱢ ᱫᱚ ᱤᱥᱟᱹᱭ ᱫᱚᱞ ᱛᱟᱞᱟᱨᱮ ᱟᱢ ᱯᱷᱩᱴ ᱮᱢ ᱰᱟᱞᱟᱣ ᱮᱫᱟ᱾ ᱟᱨ ᱱᱚᱣᱟᱛᱮ ᱩᱱᱠᱩ ᱡᱟᱦᱟᱸᱭ ᱠᱨᱤᱥᱪᱟᱱ ᱨᱮᱱ ᱫᱩᱥᱢᱟᱱ ᱠᱟᱱᱟ ᱠᱚ, ᱠᱨᱤᱥᱪᱟᱱ ᱥᱳᱥᱟᱭᱴᱤ ᱨᱮᱱ ᱡᱟᱦᱟᱸᱭ ᱫᱩᱥᱢᱟᱱ ᱠᱟᱱᱟ ᱠᱚ, ᱩᱱᱠᱩ ᱚᱸᱰᱮ ᱢᱚᱠᱟ ᱠᱚ ᱧᱟᱢ ᱮᱫᱟ᱾ ᱟᱨ ᱚᱱᱟ ᱛᱮᱜᱮ ᱱᱤᱛᱚᱜ ᱠᱚ ᱤᱥᱟᱹᱭ ᱦᱚᱲ ᱛᱟᱞᱟ ᱨᱮᱠᱚ ᱟᱴᱮᱠ ᱮᱫᱟ, ᱞᱟᱹᱲᱦᱟᱹᱭ ᱠᱟᱱᱟ ᱠᱚ, ᱛᱚᱞ ᱫᱟᱞᱮᱫ ᱵᱚᱱᱟ ᱠᱚ ᱟᱨ ᱠᱚ ᱡᱮᱞ ᱨᱮᱠᱚ ᱰᱟᱞᱟᱣᱮᱫ ᱵᱚᱱᱟ ᱵᱤᱱᱟᱹ ᱫᱳᱥ ᱛᱮ᱾ ᱟᱫᱚ ᱱᱚᱜᱼᱚᱭ ᱱᱚᱣᱟ ᱠᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱜᱟᱞᱢᱟᱨᱟᱣ ᱮᱱᱟ᱾ ᱱᱩᱭ ᱵᱤᱴᱤ ᱠᱩᱲᱤ ᱵᱚᱱ ᱧᱮᱞ ᱠᱮᱫᱮᱭᱟ, ᱛᱤᱱᱟᱹᱜ ᱠᱷᱟᱨᱟᱯ ᱮ ᱞᱟᱹᱭᱮᱫᱟ᱾ ᱟᱵᱚ ᱥᱮ ᱤᱧᱟᱹᱜ ᱦᱤᱥᱟᱹᱵ ᱛᱮᱫᱚ ᱠᱷᱟᱨᱟᱯ ᱜᱮ ᱞᱟᱹᱭᱮᱫᱟ᱾ ᱟᱯᱮ ᱦᱤᱥᱟᱹᱵ ᱛᱮ ᱡᱩᱫᱤ ᱢᱚᱡᱽ ᱮ ᱞᱟᱹᱭᱮᱫ ᱠᱟᱱ ᱠᱷᱟᱡ, ᱛᱚᱵᱮ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱟᱫᱚ ᱟᱭᱢᱟ ᱞᱮᱠᱟᱱ ᱦᱚᱲ ᱢᱮᱱᱟᱜ ᱵᱚᱱᱟ, ᱡᱟᱦᱟᱸᱭ ᱫᱚᱯᱮ ᱠᱩᱥᱤᱭᱟᱜᱼᱟ, ᱡᱟᱦᱟᱸᱭ ᱫᱚ ᱵᱟᱯᱮ ᱠᱩᱥᱤᱭᱟᱜᱼᱟ᱾ ᱡᱩᱫᱤ ᱱᱚᱣᱟ ᱵᱷᱤᱰᱤᱭᱳ ᱵᱟᱯᱮ ᱠᱩᱥᱤᱭᱟᱜ ᱠᱷᱟᱡ ᱫᱚ ᱟᱞᱚᱯᱮ ᱧᱮᱞᱟ᱾ ᱟᱨ ᱱᱚᱣᱟ ᱡᱟᱦᱟᱸ ᱠᱟᱛᱷᱟ ᱠᱟᱱ, ᱚᱱᱟ ᱫᱚ ᱥᱟᱹᱨᱤᱭᱟᱜ ᱠᱟᱱ ᱜᱮᱭᱟ᱾ ᱡᱟᱦᱟᱸ ᱵᱟᱭᱵᱮᱞ ᱨᱮ ᱚᱞ ᱠᱟᱱ, ᱚᱱᱟ ᱦᱚᱸ ᱥᱟᱹᱨᱤᱭᱟᱜ ᱠᱟᱱ ᱜᱮᱭᱟ᱾ ᱟᱨ ᱱᱚᱝᱠᱟᱱᱟᱜ ᱜᱮ ᱵᱷᱤᱰᱤᱭᱳ ᱡᱩᱫᱤ ᱯᱮ ᱧᱮᱞ ᱯᱮ ᱢᱮᱱᱮᱫ ᱠᱟᱱ ᱠᱷᱟᱱ, ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱥᱟᱱᱟᱢ ᱠᱚᱜᱮ ᱤᱧ ᱥᱮᱫ ᱠᱷᱚᱱ ᱢᱩᱪᱟᱹᱫ ᱡᱚᱦᱟᱨ᱾